ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ 30 ᱡᱩᱱ ᱡᱟᱦᱟᱸ ᱫᱚ ᱢᱟᱱᱟᱣ ᱦᱩᱭᱮᱱ, ᱚᱱᱟ ᱵᱷᱚᱜᱽᱱᱟᱰᱤ ᱨᱮ ᱢᱟᱱᱟᱣ ᱞᱮᱫᱟ ᱠᱚ ᱥᱮ ᱵᱟᱠᱚ ᱢᱟᱱᱟᱣ ᱞᱮᱫᱟ, ᱟᱨ ᱵᱟᱠᱚ ᱢᱟᱱᱟᱣ ᱞᱮᱫ ᱠᱷᱟᱡ ᱪᱮᱫ ᱠᱷᱟᱹᱛᱤᱨ ᱵᱟᱠᱚ ᱢᱟᱱᱟᱣ ᱞᱮᱫᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱨ ᱪᱟᱢᱯᱟᱭ ᱥᱚᱨᱮᱱ ᱫᱟᱠᱟᱵᱟ ᱪᱮᱫ ᱮ ᱨᱚᱲ ᱠᱟᱫᱟ JMM ᱥᱚᱨᱠᱟᱨ ᱵᱤᱨᱳᱫᱷ ᱛᱮ, ᱚᱱᱟ ᱠᱚᱦᱚᱸ ᱩᱱᱤᱭᱟᱜ ᱢᱚᱪᱟ ᱠᱷᱚᱡ ᱫᱮᱞᱟ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ᱾ आज पूरा भारत देश में आज हूल दिवस हो रहा है, लेकिन जिस धरती में आज सिद्धू कान्हू, चांद पारो, फूलो झानो जिस गांव में जन्म लिया भोगनाडीह में, आज उसी गांव में आज ये सरकार, JMM सरकार, आज वहां पर 58 मैजिस्ट्रेट को नियुक्त कर दिया और पूरा फोर्स से छावनी कर दिया और किसी तरह का वहां माझी हड़ाम और सिद्धू कान्हू वंशो जो कार्यक्रम करते हैं, किसी तरह का आयोजन करने नहीं दिया। क्या विडंबना है? कौन सा गलती किया भोगनाडीह का माझी हड़ाम? कौन सा गलती किया सिद्धू कान्हू वंशो? पिछले साल तो उन लोगों पर लाठी चलाया, इस साल तो वहां पर कार्यक्रम होने दे रोक दिया और पुलिस को छावनी लगा दिया। ᱟᱫᱚ ᱜᱟᱛᱮ ᱠᱚ, ᱵᱷᱤᱰᱤᱭᱳ ᱠᱞᱤᱯ ᱨᱮᱵᱚᱱ ᱟᱸᱡᱚᱢ ᱠᱮᱫᱟ ᱪᱟᱢᱯᱟᱭ ᱥᱚᱨᱮᱱᱟᱜ ᱠᱟᱛᱷᱟ ᱠᱚ᱾ ᱩᱱᱤ ᱫᱚ ᱥᱤᱫᱷᱟᱹ ᱥᱤᱫᱷᱤ ᱦᱮᱢᱚᱱᱛ ᱥᱚᱨᱠᱟᱨ ᱨᱮ ᱯᱨᱚᱦᱟᱨ ᱠᱮᱫᱟ, ᱵᱟᱝᱢᱟ ᱡᱮ ᱱᱩᱭ ᱫᱚ ᱱᱚᱰᱮ ᱵᱷᱚᱜᱽᱱᱟᱰᱤ ᱨᱮ ᱩᱱᱟᱹᱜ ᱰᱷᱮᱨ ᱯᱩᱞᱤᱥᱮ ᱫᱚᱦᱚ ᱠᱮᱫ ᱠᱚᱣᱟ ᱥᱮ ᱩᱱᱟᱹᱜ ᱰᱷᱮᱨ ᱯᱩᱞᱤᱥ ᱛᱮᱭ ᱜᱷᱮᱨᱟᱵᱟᱱᱫᱤ ᱠᱮᱫᱟ, ᱡᱟᱦᱟᱸ ᱨᱮᱫᱚ ᱱᱩᱠᱩ ᱡᱟᱦᱟᱸᱭ ᱫᱚ ᱥᱤᱫᱩ ᱠᱟᱹᱱᱦᱩ ᱨᱮᱱ ᱵᱚᱝᱥᱚᱡᱽ ᱠᱟᱱ ᱠᱚ, ᱩᱱᱠᱩ ᱱᱚᱰᱮ ᱵᱟᱭ ᱯᱩᱡᱟᱹ ᱦᱚᱴᱚᱣᱟᱜ ᱠᱚᱣᱟ, ᱯᱩᱡᱟᱹ ᱦᱚᱪᱚᱣᱟᱜ ᱠᱚᱣᱟ ᱱᱚᱣᱟ ᱦᱩᱞ ᱫᱤᱵᱚᱥ ᱚᱠᱛᱮ ᱨᱮ᱾ ᱱᱩᱭ ᱫᱚ ᱟᱹᱰᱤ ᱵᱟᱹᱲᱤᱡ ᱥᱚᱨᱠᱟᱨ ᱠᱟᱱᱟᱭ ᱟᱨ ᱱᱩᱭ ᱫᱚ ᱟᱹᱰᱤ ᱵᱟᱹᱲᱤᱡ ᱮ ᱠᱟᱹᱢᱤ ᱠᱮᱫᱟ᱾ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱ ᱛᱟᱭᱟ, ᱪᱮᱫᱟᱜ ᱥᱮ ᱵᱷᱚᱜᱽᱱᱟᱰᱤ ᱠᱷᱚᱱ ᱜᱮ ᱱᱚᱣᱟ ᱦᱩᱞ ᱫᱚ ᱮᱛᱚᱦᱚᱵ ᱞᱮᱱᱟ᱾ ᱱᱚᱰᱮ ᱜᱮ ᱚᱱᱟ ᱯᱷᱤᱲᱯᱷᱤᱲᱤᱭᱟᱹ ᱫᱚᱠᱤᱱ ᱚᱨᱚᱝ ᱞᱮᱫᱟ ᱥᱤᱫᱩ ᱠᱟᱹᱱᱦᱩ, ᱪᱟᱸᱫᱽ ᱵᱷᱟᱭᱨᱚ ᱥᱮ ᱩᱱᱠᱩ ᱢᱩᱨᱢᱩ ᱠᱷᱟᱱᱫᱟᱱ ᱥᱮ ᱩᱱᱠᱩ ᱥᱤᱫᱩ ᱠᱟᱹᱱᱦᱩ ᱛᱟᱠᱚᱣᱟᱜ ᱢᱩᱨᱢᱩ ᱠᱷᱟᱱᱫᱟᱱ ᱨᱮᱱ ᱜᱮᱠᱚ ᱱᱚᱣᱟ ᱞᱟᱹᱲᱦᱟᱹᱭ ᱨᱮᱭᱟᱜ ᱵᱤᱜᱩᱞ ᱠᱚ ᱚᱨᱚᱝ ᱞᱮᱫᱟ᱾ ᱚᱱᱟᱛᱮ ᱱᱚᱰᱮ ᱱᱩᱭ ᱛᱮᱦᱮᱧ ᱪᱮᱫ ᱠᱷᱟᱹᱛᱤᱨ, ᱪᱮᱫ ᱱᱚᱝᱠᱟ ᱩᱱᱠᱩ ᱵᱚᱝᱥᱚᱡᱽ ᱠᱚ ᱫᱳᱥ ᱠᱮᱫᱟ ᱥᱮᱠᱚ ᱜᱟᱹᱞᱛᱤ ᱠᱮᱫᱟ ᱥᱮᱠᱚ ᱠᱟᱹᱭ ᱠᱮᱫᱟ, ᱚᱱᱟᱛᱮ ᱱᱚᱰᱮ ᱵᱟᱭ ᱢᱟᱱᱟᱣ ᱦᱚᱪᱚᱣᱟᱜ ᱠᱚᱣᱟ᱾ ᱛᱚᱵᱮ ᱜᱟᱛᱮ ᱠᱚ, ᱥᱟᱹᱨᱤᱜᱮ ᱠᱟᱛᱷᱟ ᱫᱚ ᱥᱟᱹᱨᱤ ᱠᱟᱱ ᱜᱮᱭᱟ᱾ ᱱᱚᱣᱟ ᱵᱷᱟᱨᱚᱛ ᱡᱚᱠᱷᱚᱱ ᱜᱩᱞᱟᱢ ᱛᱟᱦᱮᱸ ᱞᱮᱱᱟ, ᱵᱷᱟᱨᱚᱛ ᱨᱮ ᱡᱚᱠᱷᱚᱱ ᱤᱝᱨᱮᱡᱽ ᱥᱚᱨᱠᱟᱨ ᱵᱷᱟᱨᱚᱛ ᱨᱮᱱ ᱟᱹᱫᱤᱵᱟᱹᱥᱤ ᱥᱮ ᱱᱚᱰᱮᱱ ᱠᱚ ᱦᱚᱲ ᱠᱚ ᱩᱯᱚᱨ ᱛᱮ ᱡᱟᱦᱟᱸ ᱱᱟᱦᱟᱪᱟᱨᱮ ᱠᱟᱹᱢᱤᱭᱮᱫ ᱛᱟᱦᱮᱱᱟ, ᱱᱚᱣᱟ ᱠᱚ ᱧᱮᱞ ᱠᱟᱛᱮ ᱥᱤᱫᱩ ᱟᱨ ᱠᱟᱹᱱᱦᱩ ᱟᱹᱠᱤᱱ ᱵᱟᱱᱟᱨ ᱵᱚᱭᱦᱟ ᱦᱩᱞ ᱨᱮᱭᱟᱜ ᱵᱤᱜᱩᱞ ᱠᱤᱱ ᱚᱨᱚᱝ ᱠᱮᱫᱟ᱾ ᱜᱚᱴᱟ ᱵᱷᱟᱨᱚᱛ ᱫᱤᱥᱚᱢ ᱨᱮᱱ ᱥᱮ ᱜᱚᱴᱟ ᱥᱟᱱᱛᱷᱟᱞ ᱯᱟᱨᱜᱟᱱᱟ ᱨᱮᱱ ᱦᱚᱲ ᱠᱚᱠᱤᱱ ᱡᱩᱢᱤᱫ ᱠᱮᱫ ᱠᱚᱣᱟ ᱟᱨ ᱞᱟᱹᱲᱦᱟᱹᱭ ᱞᱟᱹᱜᱤᱫ ᱛᱮᱠᱤᱱ ᱢᱮᱛᱟᱫ ᱠᱚᱣᱟ᱾ ᱟᱨ ᱥᱟᱹᱨᱤᱜᱮ ᱚᱱᱟ ᱞᱟᱹᱲᱦᱟᱹᱭ ᱫᱚ ᱦᱩᱭᱮᱱ ᱜᱮᱭᱟ᱾ ᱡᱚᱠᱷᱚᱱ ᱱᱚᱣᱟ ᱟᱹᱫᱤᱵᱟᱹᱥᱤ ᱟᱠᱚᱣᱟᱜ ᱡᱚᱞ ᱡᱚᱝᱜᱚᱞ ᱡᱟᱢᱤᱱ, ᱟᱠᱚᱣᱟᱜ ᱤᱡᱽᱡᱚᱛ ᱢᱟᱱ ᱥᱚᱢᱢᱟᱱ ᱠᱷᱟᱹᱛᱤᱨ ᱠᱚ ᱞᱟᱹᱲᱦᱟᱹᱭᱮᱱᱟ, ᱛᱚᱵᱮ ᱢᱚᱡᱽᱵᱩᱨ ᱩᱛᱟᱹᱨ ᱮᱱᱟᱭ ᱤᱝᱨᱮᱡᱽ ᱥᱚᱨᱠᱟᱨ ᱟᱨ ᱱᱚᱣᱟ ᱵᱷᱟᱨᱚᱛ ᱫᱤᱥᱚᱢ ᱤᱠᱟᱹᱣᱟᱜ ᱞᱟᱹᱜᱤᱫ ᱮ ᱢᱚᱱᱮ ᱢᱩᱨᱩᱠ ᱠᱮᱫᱟ᱾ ᱩᱱᱤᱭᱮ ᱢᱮᱱ ᱠᱮᱫᱟ ᱡᱮ ᱢᱮᱱᱛᱮ ᱥᱟᱹᱨᱤᱜᱮ ᱱᱩᱠᱩ ᱟᱹᱫᱤᱵᱟᱹᱥᱤ ᱫᱚ ᱟᱠᱚᱣᱟᱜ ᱦᱚᱠ ᱟᱨ ᱚᱫᱷᱤᱠᱟᱨ ᱞᱟᱹᱜᱤᱫ ᱜᱮᱠᱚ ᱞᱟᱹᱲᱦᱟᱹᱭ ᱠᱟᱱᱟ ᱢᱮᱱᱛᱮ᱾ ᱟᱫᱚ ᱚᱱᱟᱛᱮ ᱱᱚᱰᱮ ᱠᱷᱚᱱ ᱜᱮ ᱥᱟᱹᱨᱤᱜᱮ ᱱᱚᱣᱟ ᱦᱩᱞ ᱨᱮᱭᱟᱜ ᱵᱤᱜᱩᱞ ᱫᱚ ᱵᱟᱡᱟᱣ ᱞᱮᱱᱟ᱾ ᱢᱮᱱᱠᱷᱟᱱ ᱛᱤᱦᱤᱧ ᱱᱚᱰᱮ ᱪᱤᱠᱟᱛᱮ ᱵᱟᱠᱚ ᱫᱮᱣᱟ ᱥᱮᱣᱟ ᱫᱟᱲᱮᱭᱟᱫᱟ? ᱚᱸᱰᱮᱱ ᱠᱚ ᱦᱚᱲ, ᱚᱸᱰᱮᱱ ᱠᱚ ᱢᱟᱹᱡᱷᱤ ᱯᱟᱨᱜᱟᱱᱟ, ᱚᱸᱰᱮᱱ ᱠᱚ ᱵᱚᱝᱥᱚᱡᱽ ᱢᱚᱱᱰᱚᱞ ᱢᱩᱨᱢᱩ, ᱡᱟᱦᱟᱸᱭ ᱫᱚ ᱥᱤᱫᱩ ᱠᱟᱹᱱᱦᱩ ᱨᱮᱱ ᱵᱚᱝᱥᱚᱡᱽ ᱮ ᱢᱮᱱᱚᱜᱚᱜ ᱠᱟᱱ, ᱩᱱᱤ ᱚᱸᱰᱮ ᱵᱟᱭ ᱯᱩᱡᱟᱹ ᱯᱟᱴ ᱫᱟᱲᱮᱭᱟᱫᱟ᱾ ᱟᱫᱚ ᱩᱱᱤ ᱪᱮᱫ ᱮ ᱫᱳᱥ ᱠᱮᱫᱟ? ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱡᱟᱦᱟᱸ ᱥᱤᱫᱩ ᱠᱟᱹᱱᱦᱩ ᱦᱩᱞ ᱠᱤᱱ ᱮᱦᱚᱵ ᱞᱮᱫ ᱥᱮ ᱦᱩᱞ ᱞᱮᱫ ᱠᱤᱱ, ᱚᱱᱟ ᱫᱚ ᱢᱤᱫᱴᱮᱱ ᱥᱟᱢᱟᱡᱤᱠ ᱠᱟᱹᱢᱤ ᱠᱟᱱᱟ᱾ ᱚᱱᱟ ᱫᱚ ᱡᱟᱦᱟᱸ ᱨᱟᱡᱽᱱᱤᱛᱤᱠ ᱠᱟᱹᱢᱤ ᱫᱚ ᱵᱟᱝ ᱛᱟᱦᱮᱸ ᱠᱟᱱᱟ᱾ ᱥᱚᱢᱟᱡᱽ ᱨᱮᱱ ᱦᱚᱲ ᱠᱚ ᱵᱟᱧᱪᱟᱣ ᱠᱚ ᱠᱷᱟᱹᱛᱤᱨ ᱛᱮ ᱩᱱᱠᱤᱱ ᱫᱚᱠᱤᱱ ᱱᱚᱣᱟ ᱫᱚᱠᱤᱱ ᱮᱦᱚᱵ ᱞᱮᱫᱟ᱾ ᱢᱮᱱᱠᱷᱟᱱ ᱜᱟᱛᱮ ᱠᱚ, ᱛᱮᱦᱮᱧ ᱥᱤᱫᱩ ᱠᱟᱹᱱᱦᱩ ᱨᱮᱱ ᱵᱚᱝᱥᱚᱡᱽ ᱫᱚ ᱢᱤᱫᱴᱮᱱ ᱵᱤᱡᱮᱯᱤ ᱯᱟᱨᱴᱤ ᱨᱮᱠᱚ ᱪᱟᱞᱟᱣ ᱟᱠᱟᱱᱟ, ᱵᱤᱡᱮᱯᱤ ᱭᱟᱜ ᱨᱟᱡᱽᱱᱤᱛᱤ ᱨᱮᱠᱚ ᱪᱟᱞᱟᱣ ᱟᱠᱟᱱᱟ᱾ ᱦᱩᱭ ᱫᱟᱲᱮᱭᱟᱜᱼᱟ ᱯᱟᱥᱮᱡ ᱱᱚᱣᱟ ᱛᱮᱜᱮ ᱡᱮᱮᱢᱮᱢ ᱥᱚᱨᱠᱟᱨ ᱫᱚ ᱨᱟᱸᱜᱟᱣ ᱛᱮ ᱱᱚᱝᱠᱟ ᱫᱚᱭ ᱠᱟᱹᱢᱤ ᱟᱠᱟᱫ, ᱱᱚᱣᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱡᱟᱦᱟᱸ ᱧᱮᱞᱚᱜ ᱠᱟᱱᱟ ᱚᱱᱟᱜᱮ ᱟᱵᱚ ᱫᱚᱵᱚᱱ ᱞᱟᱹᱭᱮᱫ ᱠᱟᱱᱟ ᱡᱮ ᱱᱚᱣᱟ ᱠᱟᱱ ᱜᱮᱭᱟ᱾ ᱢᱤᱫᱴᱮᱱ ᱦᱚᱲ ᱠᱟᱱᱟᱢ ᱟᱢ ᱨᱟᱡᱽᱱᱤᱛᱤ ᱨᱮ, ᱥᱮ ᱥᱟᱢᱟᱡᱤᱠ ᱦᱚᱲ ᱠᱟᱱᱟᱢ ᱟᱢ ᱨᱟᱡᱽᱱᱤᱛᱤ ᱨᱮᱫᱚ ᱪᱤᱠᱟᱹᱭᱮᱢ ᱪᱟᱞᱟᱜ ᱠᱟᱱᱟ, ᱚᱱᱟ ᱦᱚᱸ ᱵᱤᱡᱮᱯᱤ ᱨᱮᱫᱚ, ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱫᱚ ᱦᱚᱲ ᱦᱚᱯᱚᱱᱟᱜ ᱠᱟᱱᱟ᱾ ᱦᱩᱭ ᱫᱟᱲᱮᱭᱟᱜᱼᱟ ᱯᱟᱥᱮᱡ ᱩᱱᱤ ᱚᱱᱟ ᱯᱟᱨᱴᱤ ᱨᱮᱭ ᱛᱟᱦᱮᱸ ᱞᱮᱱᱠᱷᱟᱱ ᱫᱚ ᱱᱚᱝᱠᱟ ᱵᱟᱝ ᱦᱩᱭ ᱠᱚᱜᱼᱟ, ᱢᱮᱱᱠᱷᱟᱱ ᱥᱚᱨᱠᱟᱨᱟᱜ ᱚᱫᱷᱤᱠᱟᱨ ᱢᱮᱱᱟᱜᱼᱟ, ᱥᱚᱨᱠᱟᱨᱟᱜ ᱦᱚᱠ ᱢᱮᱱᱟᱜᱼᱟ, ᱥᱚᱨᱠᱟᱨᱟᱜ ᱯᱟᱣᱟᱨ ᱢᱮᱱᱟᱜᱼᱟ᱾ ᱚᱱᱟᱛᱮ ᱚᱸᱰᱮ ᱯᱩᱞᱤᱥ ᱞᱟᱜᱟᱣ ᱠᱟᱛᱮ ᱩᱱᱤ ᱜᱷᱮᱨᱟᱵᱟᱱᱫᱤ ᱠᱮᱫᱟ ᱟᱨ ᱢᱤᱫᱴᱮᱱ ᱦᱚᱸ ᱚᱸᱰᱮ ᱵᱟᱭ ᱵᱚᱞᱚ ᱦᱚᱪᱚᱣᱟᱜ ᱠᱚᱣᱟ᱾ ᱩᱱᱠᱩ ᱚᱱᱟ ᱜᱷᱟᱨᱚᱸᱡᱽ ᱨᱮᱱ ᱥᱮ ᱚᱱᱟ ᱟᱛᱳ ᱨᱮᱱ ᱪᱤᱞᱤ ᱦᱚᱸ ᱵᱟᱭ ᱵᱚᱞᱚ ᱦᱚᱪᱚᱣᱟᱜ ᱠᱚᱣᱟ᱾ ᱟᱫᱚ ᱱᱚᱣᱟ ᱫᱚ ᱥᱚᱨᱠᱟᱨᱟᱜ ᱱᱤᱭᱚᱢ ᱠᱟᱱᱟ ᱥᱮ ᱥᱚᱨᱠᱟᱨᱟᱜ ᱢᱮᱱ ᱠᱟᱱᱟ, ᱥᱚᱨᱠᱟᱨᱟᱜ ᱦᱚᱠ ᱚᱫᱷᱤᱠᱟᱨ ᱢᱮᱱᱟᱜ ᱛᱟᱭᱟ᱾ ᱦᱩᱭ ᱫᱟᱲᱮᱭᱟᱜᱼᱟ ᱚᱱᱟ ᱛᱮᱜᱮ ᱩᱱᱤ ᱚᱸᱰᱮ ᱵᱟᱭ ᱵᱚᱞᱚ ᱦᱚᱪᱚᱣᱟᱜ ᱠᱚᱣᱟ᱾ ᱫᱤᱱ ᱠᱟᱞᱚᱢ ᱢᱟᱛᱚ ᱚᱸᱰᱮ ᱟᱹᱰᱤ ᱟᱸᱴ ᱞᱟᱹᱲᱦᱟᱹᱭ ᱡᱷᱟᱜᱽᱲᱟ ᱦᱩᱭᱱᱟ 2025 ᱨᱮᱢᱟ, ᱢᱮᱱᱠᱷᱟᱱ 2026 ᱨᱮᱫᱚ ᱚᱸᱰᱮ ᱚᱱᱟ ᱞᱟᱹᱲᱦᱟᱹᱭ ᱦᱩᱭ ᱞᱮᱱ ᱠᱟᱨᱚᱱ ᱛᱮᱜᱮ ᱚᱸᱰᱮ ᱫᱚ ᱵᱟᱠᱚ ᱢᱟᱱᱟᱣ ᱞᱮᱫᱟ ᱱᱮᱥ ᱫᱚ᱾ 30 ᱡᱩᱱ 2026 ᱡᱟᱦᱟᱸ ᱦᱩᱞ ᱫᱤᱵᱚᱥ ᱧᱩᱛᱩᱢ ᱛᱮᱫᱚ ᱚᱸᱰᱮ ᱵᱟᱝ ᱢᱟᱱᱟᱣ ᱦᱩᱭ ᱞᱮᱱᱟ᱾ ᱟᱫᱚ ᱱᱚᱜᱼᱚᱭ ᱱᱚᱝᱠᱟ ᱟᱵᱚ ᱵᱚᱱ ᱟᱸᱡᱚᱢ ᱠᱮᱫᱟ ᱱᱚᱰᱮ ᱛᱤᱱᱟᱹᱜ ᱟᱸᱴ ᱪᱟᱢᱯᱟᱭ ᱥᱚᱨᱮᱱ ᱦᱚᱸ ᱱᱤᱛᱚᱜ ᱵᱷᱟᱲᱠᱟᱣ ᱠᱟᱛᱷᱟᱭ ᱨᱚᱲ ᱠᱮᱫᱟ᱾ JMM ᱵᱤᱨᱳᱫᱷ ᱛᱮ ᱥᱮ ᱡᱷᱟᱲᱠᱷᱚᱸᱰ ᱥᱚᱨᱠᱟᱨ ᱵᱤᱨᱳᱫᱷ ᱛᱮ ᱟᱹᱰᱤ ᱡᱳᱨᱥᱳᱨ ᱩᱱᱤᱭ ᱨᱚᱲ ᱠᱮᱫᱟ, ᱥᱮ ᱟᱹᱰᱤ ᱡᱟᱦᱟᱸ ᱛᱟᱠ ᱦᱳ ᱥᱟᱠᱮ ᱡᱟᱦᱟᱸ ᱛᱤᱱᱟᱹᱜ ᱜᱮ ᱵᱟᱹᱲᱤᱡ ᱮ ᱨᱚᱲ ᱫᱟᱲᱮᱭᱟᱜᱼᱟ ᱩᱱᱟᱹᱜ ᱮ ᱨᱚᱲ ᱠᱮᱫᱟ᱾ ᱟᱫᱚ ᱪᱟᱢᱯᱟᱭ ᱫᱟᱠᱟᱵᱟ, ᱟᱢ ᱦᱚᱸ ᱮᱱᱛᱮᱫ ᱯᱟᱹᱦᱤᱞ ᱡᱚᱠᱷᱚᱱ JMM ᱨᱮᱢ ᱛᱟᱦᱮᱸ ᱠᱟᱱᱟ ᱩᱱ ᱨᱮᱫᱚ ᱟᱹᱰᱤ ᱢᱚᱡᱽ ᱜᱮᱢ ᱨᱚᱲᱮᱫ ᱛᱟᱦᱮᱱᱟ, ᱢᱮᱱᱠᱷᱟᱱ ᱡᱟᱵ ᱜᱮ BJP ᱨᱮᱢ ᱥᱮᱱ ᱟᱠᱟᱱᱟ ᱛᱚ ᱟᱹᱰᱤ ᱵᱟᱹᱲᱤᱡ ᱵᱟᱹᱲᱤᱡ ᱮᱢ ᱨᱚᱲᱮᱫ ᱠᱟᱱᱟ᱾ ᱟᱫᱚ ᱱᱚᱣᱟ ᱫᱚ ᱛᱤᱱᱟᱹᱜ ᱫᱤᱱᱮᱢ ᱨᱚᱲᱟ? ᱟᱨ ᱚᱸᱰᱮ ᱟᱢ ᱪᱮᱫ ᱞᱮᱠᱟ ᱠᱚ ᱫᱚᱦᱚᱭᱮᱫ ᱢᱮᱭᱟ, ᱪᱮᱫ ᱞᱮᱠᱟᱢ ᱛᱟᱦᱮᱱ ᱠᱟᱱᱟ, ᱚᱱᱟ ᱫᱚ ᱜᱚᱴᱟ ᱫᱩᱱᱤᱭᱟᱹ ᱨᱮᱱ ᱦᱚᱲ ᱠᱚ ᱧᱮᱧᱮᱞ ᱠᱟᱱᱟ᱾ ᱟᱢ BJP ᱛᱤᱱᱟᱹᱜ ᱢᱟᱱ ᱥᱚᱢᱢᱟᱱ ᱠᱚ ᱮᱢᱟᱢ ᱠᱟᱱᱟ ᱚᱱᱟ ᱫᱚ᱾ ᱟᱨᱮ ᱮᱴᱟᱜ ᱡᱟᱹᱛᱤ, ᱮᱴᱟᱜ ᱫᱷᱚᱨᱚᱢ, ᱮᱴᱟᱜ ᱯᱟᱨᱴᱤ ᱨᱮᱱ ᱦᱚᱲ ᱫᱚ ᱟᱢ ᱫᱚ ᱢᱟᱱ ᱥᱚᱢᱢᱟᱱ ᱫᱚ ᱵᱟᱠᱚ ᱮᱢᱟᱢᱟ᱾ ᱡᱟᱦᱟᱸ ᱨᱮ ᱟᱢᱮᱢ ᱛᱟᱦᱮᱸ ᱠᱟᱱᱟ ᱚᱸᱰᱮ ᱜᱮ ᱟᱢᱟᱜ ᱢᱟᱱ ᱥᱚᱢᱢᱟᱱ ᱛᱟᱦᱮᱸ ᱞᱮᱱ ᱛᱟᱢᱟ, ᱟᱢᱟᱜ ᱤᱡᱽᱡᱚᱛ ᱛᱟᱦᱮᱸ ᱞᱮᱱ ᱛᱟᱢᱟ, ᱚᱱᱟ ᱛᱮᱜᱮ ᱟᱢ ᱢᱩᱠᱷᱭᱚᱢᱚᱱᱛᱨᱤ ᱦᱚᱸᱠᱚ ᱵᱮᱱᱟᱣ ᱞᱮᱫ ᱢᱮᱭᱟ᱾ ᱢᱮᱱᱠᱷᱟᱱ ᱚᱱᱟ ᱫᱚ ᱵᱟᱢ ᱵᱩᱡᱽ ᱮᱫᱟ, ᱱᱤᱛᱚᱜ ᱫᱚ ᱯᱩᱨᱟᱹᱯᱩᱨᱤ BJP ᱨᱮᱢ ᱵᱚᱞᱚ ᱪᱩᱠᱟᱹᱣ ᱟᱠᱟᱱᱟ, ᱥᱮ ᱟᱢ ᱨᱮᱜᱮ BJP ᱵᱚᱞᱚ ᱟᱠᱟᱱᱟ, ᱱᱚᱣᱟ ᱫᱚ ᱟᱢ ᱜᱮᱢ ᱵᱟᱰᱟᱭ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱡᱟᱦᱟᱸ ᱞᱮᱠᱟᱢ ᱨᱚᱲᱮᱫ ᱠᱟᱱ, ᱢᱮᱱᱠᱷᱟᱱ ᱟᱢᱟᱜ ᱨᱚᱲ ᱨᱮᱭᱟᱜ ᱠᱳᱱᱳ ᱫᱟᱲᱮ ᱥᱮ ᱫᱚᱢ ᱫᱚ ᱵᱟᱹᱱᱩᱜ ᱛᱟᱢᱟ᱾ ᱟᱨ ᱡᱩᱫᱤ ᱫᱚᱢ ᱛᱟᱦᱮᱱ ᱠᱷᱟᱡ, ᱟᱢ ᱵᱷᱚᱜᱽᱱᱟᱰᱤ ᱨᱮ ᱥᱮᱱ ᱠᱟᱛᱮ ᱟᱢᱮᱢ ᱡᱷᱤᱡ ᱠᱟᱛᱮᱢ ᱵᱚᱞᱚ ᱠᱚᱜᱼᱟ ᱟᱨ ᱚᱸᱰᱮᱢ ᱯᱩᱡᱟᱹ ᱯᱟᱴ ᱦᱚᱪᱚ ᱠᱮᱠᱚᱣᱟ᱾ ᱢᱮᱱᱠᱷᱟᱱ ᱚᱱᱟ ᱦᱚᱸ ᱵᱟᱝ ᱦᱩᱭ ᱞᱮᱱᱟ᱾ ᱟᱫᱚ ᱡᱷᱟᱲᱠᱷᱚᱸᱰ ᱥᱚᱨᱠᱟᱨ ᱛᱤᱱᱟᱹᱜ ᱞᱩᱲᱩ ᱢᱮᱱᱟᱭ ᱥᱮ ᱦᱩᱥᱤᱭᱟᱹᱨ ᱢᱮᱱᱟᱭ, ᱱᱚᱣᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ᱾ ᱪᱟᱢᱯᱟᱭ ᱥᱚᱨᱮᱱ ᱜᱚᱢᱠᱮ ᱜᱮᱭ ᱞᱟᱹᱭ ᱫᱟᱲᱮᱭᱟᱜ ᱠᱟᱱᱟ᱾ ᱟᱨ ᱟᱡ ᱦᱚᱸ ᱡᱩᱫᱤ ᱚᱱᱟ ᱯᱚᱡᱤᱥᱚᱱ ᱨᱮ ᱛᱟᱦᱮᱱ ᱠᱷᱟᱡ, ᱪᱮᱫ ᱮ ᱪᱤᱠᱟ ᱠᱮᱭᱟ ᱵᱟᱭ ᱪᱤᱠᱟ ᱠᱮᱭᱟ, ᱩᱱᱤ ᱜᱮᱭ ᱵᱟᱲᱟᱭᱟ᱾ ᱧᱮᱞ ᱢᱮ, ᱟᱵᱚ ᱵᱚᱱ ᱵᱟᱰᱟᱭ ᱜᱮᱭᱟ, ᱪᱟᱞᱟᱣᱮᱱ ᱫᱤᱱ ᱨᱮ ᱡᱟᱦᱟᱸ ᱫᱚ ᱫᱤᱞᱞᱤ ᱨᱮᱠᱚ ᱪᱟᱞᱟᱣ ᱞᱮᱱᱟ ᱮᱛᱚᱦᱚᱵ ᱨᱮ, ᱩᱱᱨᱮ ᱟᱹᱫᱤᱵᱟᱹᱥᱤ ᱢᱮᱱ ᱠᱟᱛᱮ ᱠᱚ ᱪᱟᱞᱟᱣᱱᱟ, ᱢᱮᱱᱠᱷᱟᱱ ᱚᱸᱰᱮ ᱠᱷᱚᱱ ᱵᱚᱱᱵᱟᱥᱤ ᱵᱮᱱᱟᱣ ᱠᱟᱛᱮ ᱠᱚ ᱨᱩᱣᱟᱹᱲ ᱮᱱᱟ᱾ ᱱᱚᱜᱼᱚᱭ ᱱᱚᱣᱟ ᱜᱮ ᱵᱤᱡᱮᱯᱤ ᱨᱮᱠᱚ ᱪᱟᱞᱟᱣ ᱟᱠᱟᱱ ᱟᱵᱚ ᱦᱚᱲ ᱦᱚᱯᱚᱱ ᱥᱮ ᱟᱵᱚ ᱦᱚᱲ ᱨᱮᱱ ᱵᱤᱫᱷᱟᱭᱚᱠ ᱠᱚ, ᱱᱮᱛᱟ ᱠᱚ, ᱩᱱᱠᱩ ᱫᱚᱠᱚ ᱠᱟᱹᱢᱤᱭᱮᱫ ᱠᱟᱱᱟ᱾ ᱵᱤᱡᱮᱯᱤ ᱥᱮᱱ ᱠᱟᱛᱮ ᱵᱤᱡᱮᱯᱤ ᱪᱮᱫ ᱞᱮᱠᱟᱭ ᱢᱮᱛᱟᱣ ᱠᱚᱣᱟ, ᱚᱱᱠᱟ ᱜᱮᱠᱚ ᱠᱟᱹᱢᱤᱭᱟ᱾ ᱵᱤᱡᱮᱯᱤ ᱴᱷᱮᱡ ᱵᱚᱱᱵᱟᱥᱤ ᱠᱚ ᱢᱮᱱ ᱦᱚᱪᱚᱭᱮᱱᱟ᱾ ᱱᱚᱜᱼᱚᱭ ᱱᱚᱣᱟ ᱠᱟᱱᱟ ᱪᱮᱫ? ᱟᱵᱚ ᱫᱚ ᱵᱚᱱᱵᱟᱥᱤ ᱠᱟᱱᱟ ᱵᱚᱱ, ᱵᱤᱨ ᱨᱮᱱ ᱛᱟᱦᱮᱱ ᱦᱚᱲ ᱠᱟᱱᱟ ᱵᱚᱱ᱾ ᱟᱨᱮ ᱵᱤᱨ ᱠᱚ ᱢᱟᱜ ᱩᱡᱟᱹᱲ ᱠᱟᱛᱮ ᱚᱲᱟᱜ ᱵᱚᱱ ᱵᱮᱱᱟᱣ ᱠᱮᱫᱟ, ᱞᱟᱹᱴᱩ ᱞᱟᱹᱴᱩ ᱥᱟᱦᱟᱨ ᱵᱚᱱ ᱵᱮᱱᱟᱣ ᱠᱮᱫᱟ, ᱢᱮᱱᱠᱷᱟᱱ ᱱᱤᱛ ᱦᱚᱸ ᱟᱵᱚ ᱫᱚ ᱵᱚᱱᱵᱟᱥᱤ ᱜᱮ᱾ ᱱᱚᱣᱟ ᱫᱚ ᱠᱟᱹᱵᱷᱤ ᱵᱟᱝ ᱦᱩᱭ ᱫᱟᱲᱮᱭᱟᱜᱼᱟ᱾ ᱟᱵᱚ ᱫᱚ ᱵᱚᱱᱵᱟᱥᱤ ᱫᱚᱵᱚᱱ ᱵᱟᱝ ᱠᱟᱱᱟ, ᱟᱵᱚ ᱫᱚᱵᱚᱱ ᱟᱹᱫᱤᱵᱟᱹᱥᱤ ᱠᱟᱱᱟ᱾ ᱢᱮᱱᱠᱷᱟᱱ ᱱᱩᱠᱩ ᱟᱵᱚᱨᱮᱱ ᱜᱮ ᱵᱤᱡᱮᱯᱤᱭᱟᱜ ᱵᱷᱤᱛᱨᱤ ᱨᱮᱠᱚ ᱵᱚᱞᱚ ᱟᱠᱟᱱᱟ, ᱚᱱᱟᱛᱮ ᱱᱩᱠᱩ ᱵᱚᱱᱵᱟᱥᱤ ᱠᱚ ᱢᱮᱱ ᱦᱚᱪᱚᱭᱮᱫ ᱵᱚᱱᱟ᱾ ᱛᱚᱵᱮ ᱜᱟᱛᱮ ᱠᱚ, ᱛᱮᱦᱮᱧ ᱟᱵᱚ ᱵᱚᱱ ᱟᱸᱡᱚᱢ ᱠᱮᱫᱟ ᱪᱟᱢᱯᱟᱭ ᱥᱚᱨᱮᱱ ᱚᱠᱟ ᱞᱮᱠᱟᱭ ᱨᱚᱲ ᱠᱮᱫ ᱛᱟᱵᱚᱱᱟ᱾ ᱛᱚᱵᱮ ᱪᱚᱞᱚ ᱵᱚᱱ, ᱪᱟᱢᱯᱟᱭ ᱥᱚᱨᱮᱱ ᱛᱤᱱᱟᱹᱜ ᱵᱮᱥ ᱢᱮᱱᱟᱭᱟ, ᱛᱤᱱᱟᱹᱜ ᱵᱟᱹᱲᱤᱡ ᱢᱮᱱᱟᱭᱟ, ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱪᱮᱫ ᱱᱩᱭ ᱱᱚᱣᱟ ᱠᱚ ᱠᱟᱛᱷᱟᱭ ᱨᱚᱲ ᱠᱮᱫ, ᱱᱚᱣᱟ ᱥᱟᱹᱨᱤ ᱜᱮᱭᱟ ᱥᱮ ᱮᱲᱮ ᱜᱮᱭᱟ, ᱟᱯᱮ ᱧᱮᱞ ᱠᱟᱛᱮ ᱜᱮᱯᱮ ᱵᱩᱡᱷᱟᱹᱣ ᱛᱟᱵᱚᱱᱟ᱾ ᱪᱚᱞᱚ ᱵᱚᱱ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾